ᱛᱚ ᱜᱩᱰ ᱢᱚᱨᱱᱤᱝ ᱮᱵᱷᱨᱤᱣᱟᱱ᱾ ᱟᱨ ᱱᱤᱛᱚᱜ ᱫᱚᱧ ᱵᱟᱦᱨᱮ ᱥᱮᱱᱤᱧ ᱩᱰᱩᱠ ᱟᱠᱟᱱ ᱛᱟᱵᱚᱱᱟ᱾ ᱤᱧ ᱱᱤᱛᱚᱜ ᱮᱱᱟᱧ ᱡᱟᱹᱯᱤᱫ ᱵᱮᱨᱮᱫᱚᱜ ᱠᱟᱱᱟ ᱱᱚᱰᱮ ᱫᱚ᱾ ᱟᱨ ᱵᱤᱴᱤ ᱛᱟᱠᱚ ᱠᱚ ᱪᱷᱩᱴᱟᱹᱣ ᱠᱟᱱᱟ ᱚᱱᱛᱮ ᱨᱮ ᱜᱟᱥᱟᱣ ᱜᱤᱛᱤᱞ᱾ ᱟᱨ ᱦᱚᱯᱚᱱ ᱵᱤᱴᱤ ᱛᱟᱵᱚᱱ ᱫᱚ ᱱᱟᱦᱟᱜ ᱮ ᱡᱟᱹᱯᱤᱫ ᱟᱠᱟᱫ ᱜᱮᱭᱟ ᱢᱟᱢᱚ ᱚᱲᱟᱜ ᱨᱮᱫᱚ, ᱵᱟᱭ ᱵᱮᱨᱮᱫ ᱟᱠᱟᱱ ᱜᱮᱭᱟ᱾ ᱟᱨ ᱥᱠᱩᱞ ᱠᱚᱦᱚᱸ ᱪᱟᱞᱟᱜ ᱨᱮᱱᱟᱜ ᱵᱟᱹᱪᱩᱜ ᱟᱱᱟ, ᱛᱚ ᱵᱟᱹᱧ ᱵᱮᱨᱮᱫ ᱞᱮᱫᱮᱭᱟ᱾ ᱟᱨ ᱤᱧᱤᱧ ᱦᱮᱡ ᱟᱠᱟᱱᱟ ᱱᱚᱛᱮ ᱵᱟᱲᱜᱮ ᱥᱮᱱ ᱫᱟᱬᱟ ᱵᱟᱲᱟ ᱟᱨ ᱵᱷᱤᱰᱤᱭᱳ ᱦᱚᱸ ᱵᱮᱱᱟᱣ᱾ ᱛᱚ ᱢᱟᱨᱟᱝᱤᱡ ᱵᱤᱴᱤ ᱛᱟᱵᱚᱱ ᱫᱚ ᱱᱟᱦᱟᱜ ᱡᱚᱱᱚᱜ ᱮ ᱜᱟᱞᱟᱝᱮᱜᱼᱟ, ᱟᱨ ᱦᱩᱰᱤᱧ ᱠᱚ ᱵᱤᱴᱤ ᱛᱟᱠᱚ ᱫᱚ ᱫᱟᱜ ᱠᱚᱠᱚ ᱞᱩᱭᱮᱜᱼᱟ ᱠᱚ, ᱵᱟᱹᱴᱤ ᱠᱚᱠᱚ ᱜᱟᱥᱟᱣᱮᱜᱼᱟ ᱠᱚ᱾ ᱟᱨ ᱵᱟᱹᱦᱩ ᱦᱟᱱᱛᱮ ᱨᱮ ᱩᱛᱩ ᱠᱚᱭ ᱪᱚᱸᱫᱟ ᱟᱠᱟᱫ ᱛᱟᱵᱚᱱᱟ, ᱟᱨ ᱟᱭᱳ ᱫᱚ ᱜᱩᱨᱤᱡ ᱠᱚᱭ ᱜᱤᱰᱤᱭᱮᱜᱼᱟ᱾ ᱡᱚᱛᱚ ᱦᱚᱲ ᱱᱤᱡᱮᱨ ᱱᱤᱡᱮᱨ ᱠᱟᱹᱢᱤ ᱠᱚ ᱦᱟᱹᱴᱤᱧ ᱠᱟᱱᱟ, ᱟᱨ ᱤᱧ ᱫᱚ ᱱᱟᱦᱟᱜ ᱛᱟᱨᱟᱥᱤᱧ ᱵᱮᱲᱟᱧ ᱜᱚᱲᱚ ᱟᱠᱚᱣᱟ, ᱱᱤᱛᱚᱜ ᱫᱚ ᱵᱟᱝ᱾ ᱱᱤᱛᱚᱜ ᱫᱚᱠᱚ ᱢᱤᱛᱟᱹᱧ ᱠᱟᱱᱟ, "ᱡᱤᱨᱟᱹᱜ ᱢᱮ, ᱦᱮᱡ ᱟᱠᱟᱱᱟ, ᱟᱢ ᱫᱚ ᱟᱞᱚᱢ ᱠᱟᱹᱢᱤᱭᱟ᱾" ᱵᱟᱠᱚ ᱠᱟᱹᱢᱤ ᱦᱚᱪᱚᱧ ᱠᱟᱱ ᱠᱷᱟᱱ ᱫᱚ ᱟᱫᱚ ᱪᱮᱫ, ᱜᱤᱛᱤᱡ ᱠᱚᱜ ᱠᱟᱹᱱᱟᱹᱧ᱾ ᱥᱮᱛᱟᱜ ᱥᱮᱛᱟᱜ ᱫᱚᱧ ᱜᱤᱛᱤᱡ ᱠᱚᱜ ᱠᱟᱱᱟ, ᱵᱟᱠᱚ ᱥᱟᱵ ᱦᱚᱪᱚᱧ ᱠᱟᱱᱟ ᱡᱚᱱᱚᱜ ᱠᱚ᱾ ᱤᱱᱟᱹ ᱠᱷᱟᱱ ᱫᱚ ᱪᱚᱞᱚ ᱦᱟᱸᱜ, ᱟᱭᱳᱼᱵᱟᱵᱟ ᱚᱲᱟᱜ ᱦᱮᱡ ᱨᱮᱱᱟᱜ ᱢᱚᱡᱟ ᱠᱟᱹᱡ ᱦᱟᱛᱟᱣ ᱦᱩᱭ ᱞᱮᱱ ᱜᱮ᱾ ᱟᱨ ᱱᱤᱛᱚᱜ ᱫᱚ ᱦᱟᱸᱜ ᱱᱚᱛᱮᱧ ᱩᱰᱩᱠ ᱦᱮᱡ ᱮᱱᱟ᱾ ᱛᱚ ᱞᱟᱹᱭᱮᱫ ᱟᱹᱧ, ᱢᱟᱱᱮ ᱦᱮᱡ ᱟᱠᱟᱱᱟᱹᱧ ᱦᱩᱭᱱᱟ 9 ᱛᱟᱹᱨᱤᱠᱷ ᱨᱮ᱾ ᱛᱚ ᱵᱷᱤᱰᱤᱭᱳ ᱠᱚᱜᱮ ᱵᱟᱹᱧ ᱯᱳᱥᱴ ᱵᱟᱲᱟᱭᱮᱫᱼᱟ, ᱟᱫᱚᱧ ᱢᱮᱱᱮᱫᱼᱟ ᱛᱮᱦᱮᱧ ᱫᱚ ᱵᱷᱤᱰᱤᱭᱳ ᱵᱮᱱᱟᱣᱟᱹᱧ ᱟᱨ ᱛᱮᱦᱮᱧ ᱠᱷᱚᱱᱟᱜ ᱜᱤᱧ ᱯᱳᱥᱴᱟ᱾ ᱟᱨ ᱟᱹᱞᱤᱧ ᱦᱚᱸᱞᱤᱧ ᱦᱮᱡ ᱟᱠᱟᱱ ᱠᱷᱟᱹᱛᱤᱨ ᱵᱤᱴᱤ ᱦᱚᱸᱭ ᱦᱮᱡ ᱞᱮᱱ ᱛᱟᱦᱮᱸᱫ᱾ ᱛᱚ ᱛᱮᱦᱮᱧ ᱩᱱᱤ ᱫᱚ ᱱᱟᱦᱟᱜ ᱮ ᱨᱩᱣᱟᱹᱲ ᱠᱟᱱᱟᱭ ᱱᱟᱦᱟᱜ ᱢᱮᱥ ᱛᱮ᱾ ᱛᱚ ᱩᱱᱤ ᱱᱟᱦᱟᱜ ᱱᱤᱛᱚᱜ ᱱᱟᱦᱟᱜ ᱮ ᱩᱰᱩᱠᱚᱜᱼᱟᱭ, ᱡᱚᱱᱚᱜ ᱮ ᱜᱟᱞᱟᱝ ᱵᱟᱲᱟ ᱦᱚᱴᱚ ᱠᱟᱜ ᱠᱟᱱᱟᱭ᱾ ᱟᱭᱳᱭ ᱞᱚᱦᱚᱫ ᱞᱮᱫ ᱛᱟᱦᱮᱱ ᱛᱚ, ᱟᱫᱚ ᱟᱭᱳᱭ ᱢᱮᱱᱮᱫᱼᱟᱭ, ᱦᱮᱲᱦᱮᱫ ᱠᱚ ᱪᱟᱹᱞᱩ ᱟᱠᱟᱱᱟ᱾ ᱤᱱᱟᱹ ᱠᱷᱟᱱ ᱟᱭᱳᱭ ᱢᱮᱱᱮᱫᱼᱟᱭ, "ᱵᱟᱹᱧ ᱥᱚᱢᱚᱭᱚᱜᱼᱟ ᱱᱟᱦᱟᱜ᱾" ᱟᱫᱚ ᱵᱤᱴᱤ ᱢᱮᱱᱮᱫᱼᱟᱭ, "ᱫᱮ ᱛᱚᱵᱮ ᱤᱧᱤᱧ ᱜᱟᱞᱟᱝ ᱪᱟᱵᱟ ᱦᱚᱴᱚ ᱠᱟᱜ ᱠᱟᱱ ᱛᱟᱢᱟ᱾" ᱛᱚ ᱩᱱᱤ ᱫᱚ ᱥᱮᱛᱟᱜ ᱥᱮᱛᱟᱜ ᱨᱮ ᱵᱮᱨᱮᱫ ᱠᱟᱛᱮ ᱡᱚᱱᱚᱜ ᱜᱟᱞᱟᱝ ᱠᱚᱨᱮ ᱜᱮ ᱪᱷᱩᱴᱟᱹᱣ ᱠᱟᱱᱟᱭ᱾ ᱛᱚ ᱢᱤᱫᱴᱤᱡ ᱵᱟᱨᱭᱟ ᱫᱚ ᱱᱟᱦᱟᱜ ᱯᱩᱨᱟᱹ ᱠᱮᱫ, ᱚᱱᱟ ᱵᱷᱤᱰᱤᱭᱳ ᱵᱟᱲᱟ ᱧᱚᱜ ᱠᱟᱹᱫᱟᱹᱧ᱾ ᱟᱨ ᱡᱷᱚᱛᱚ ᱵᱷᱤᱰᱤᱭᱳ ᱨᱮᱜᱮ ᱱᱟᱦᱟᱜ ᱵᱷᱚᱭᱮᱥ ᱳᱵᱷᱟᱨ ᱤᱧ ᱮᱢᱮᱫᱼᱟ, ᱡᱟᱦᱟᱸ ᱟᱠᱚ ᱠᱟᱹᱢᱤ ᱠᱚᱣᱟᱜ ᱵᱷᱤᱰᱤᱭᱳ ᱠᱚᱫᱚ᱾ ᱟᱨ ᱛᱟᱭᱚᱢ ᱛᱮᱫᱚ ᱱᱟᱦᱟᱜ ᱧᱮᱞ ᱦᱩᱭᱩᱜᱼᱟ ᱱᱟᱦᱟᱜ, ᱨᱚ ᱯᱷᱩᱴᱮᱡᱽ ᱦᱚᱸ ᱰᱟᱞᱟᱣ ᱦᱩᱭᱩᱜᱼᱟ᱾ ᱢᱮᱱᱠᱷᱟᱱ ᱩᱱᱟᱹᱜ ᱟᱞᱮᱨᱮᱱ ᱵᱤᱴᱤ ᱛᱟᱠᱚ ᱠᱚ, ᱩᱱᱠᱩ ᱦᱚᱸ ᱥᱳᱥᱟᱞ ᱢᱤᱰᱤᱭᱟ ᱤᱭᱩᱡᱽ ᱫᱚᱠᱚ ᱤᱭᱩᱡᱟ, ᱠᱤᱱᱛᱩ ᱚᱱᱠᱟ ᱵᱟᱝ ᱦᱮᱡ ᱥᱟᱱᱟ ᱠᱚᱣᱟ᱾ ᱛᱚ ᱚᱱᱟ ᱦᱤᱥᱟᱹᱵ ᱛᱮ ᱵᱟᱹᱧ ᱯᱷᱳᱨᱥ ᱠᱚᱣᱟ ᱤᱧ ᱦᱚᱸ, ᱪᱮᱫᱟᱜ ᱥᱮ ᱱᱤᱡᱮᱨ ᱱᱤᱡᱮᱨ ᱯᱚᱥᱚᱱᱫ ᱦᱚᱸ ᱢᱮᱱᱟᱜᱼᱟ ᱥᱮ᱾ ᱛᱚ ᱱᱚᱣᱟ ᱫᱚ ᱦᱩᱭᱩᱜ ᱠᱟᱱ ᱛᱟᱞᱮᱭᱟ ᱟᱞᱮ ᱟᱹᱛᱩ ᱫᱤᱥᱚᱢ ᱨᱮᱱᱟᱜ ᱡᱟᱭᱜᱟ᱾ ᱱᱚᱝᱠᱟ ᱫᱚ ᱠᱟᱹᱡ ᱫᱟᱬᱟ ᱵᱟᱲᱟᱭᱮᱫ ᱤᱧ ᱦᱟᱸᱜ ᱦᱟᱯᱮ᱾ ᱵᱤᱴᱤ ᱱᱟᱦᱟᱜ ᱮ ᱵᱮᱨᱮᱫ ᱞᱮᱱᱠᱷᱟᱱ, ᱢᱟᱱᱮ ᱚᱲᱟᱜ ᱥᱩᱨ ᱨᱮᱜᱮᱧ ᱫᱟᱬᱟ ᱵᱟᱲᱟᱭᱮᱫᱼᱟ ᱥᱮᱛᱟᱜ ᱥᱮᱛᱟᱜ ᱠᱚᱨᱮ᱾ ᱟᱫᱚ ᱱᱟᱦᱟᱜ ᱵᱤᱴᱤ ᱵᱮᱨᱮᱫ ᱞᱮᱱᱠᱷᱟᱱ ᱱᱟᱦᱟᱜ ᱠᱚ ᱦᱚᱦᱚᱣᱟᱹᱧᱟ ᱠᱚ ᱱᱟᱦᱟᱜ ᱱᱚᱰᱮ ᱠᱷᱚᱱ ᱜᱮ᱾ ᱟᱨ ᱧᱮᱞ ᱫᱟᱲᱮᱭᱟᱜ ᱠᱟᱱᱟ ᱯᱮ ᱟᱞᱮᱭᱟᱜ ᱮᱨᱤᱭᱟ ᱪᱮᱫ ᱞᱮᱠᱟ ᱧᱮᱞᱚᱜ ᱠᱟᱱᱟ᱾ ᱟᱞᱮᱭᱟᱜ ᱢᱟ ᱱᱤᱛᱚᱜ ᱢᱟ ᱵᱟᱹᱧ ᱞᱟᱹᱭ ᱫᱟᱲᱮᱭᱟᱜᱼᱟ, ᱵᱟᱵᱟ ᱛᱟᱠᱚ ᱫᱤᱥᱚᱢ᱾ ᱛᱚ ᱱᱚᱛᱮ ᱨᱮ ᱵᱤᱴᱤ ᱟᱡ ᱠᱟᱠᱤ ᱪᱷᱩᱴᱟᱹᱣ ᱠᱟᱱᱟᱭ ᱡᱚᱱᱚᱜ ᱜᱟᱞᱟᱝ, ᱟᱨ ᱡᱟᱹᱯᱩᱫ ᱛᱮ ᱯᱤᱸᱰᱟᱹ ᱠᱚᱨᱮᱱᱟᱜ ᱚᱵᱚᱥᱛᱷᱟ ᱫᱚ ᱱᱚᱜᱼᱚ ᱱᱚᱝᱠᱟ ᱪᱟᱵᱟ ᱟᱠᱟᱱ ᱛᱟᱞᱮᱭᱟ᱾ ᱛᱚ ᱡᱷᱚᱛᱚ ᱦᱟᱥᱟ ᱚᱲᱟᱜ ᱨᱮᱱᱟᱜ ᱜᱮ ᱚᱵᱚᱥᱛᱷᱟ ᱫᱚ ᱱᱤᱜ ᱱᱤᱝᱠᱟᱹ ᱜᱮᱭᱟ᱾ ᱛᱚ ᱛᱮᱦᱮᱧ ᱵᱤᱴᱤ ᱨᱩᱣᱟᱹᱲ ᱞᱟᱹᱜᱤᱫ ᱮ, ᱢᱟᱱᱮ ᱵᱟᱡᱟᱨ ᱨᱮ ᱛᱟᱦᱮᱱ ᱠᱟᱱᱟᱭ ᱵᱟᱨᱤᱯᱚᱫᱟ ᱨᱮ, ᱛᱚ ᱩᱱᱤᱭᱟᱜ ᱯᱤᱡᱤ ᱪᱟᱹᱞᱩ ᱠᱟᱱᱟ ᱱᱤᱭᱟᱹ ᱡᱚᱠᱷᱚᱱ ᱥᱮᱠᱮᱱᱰ ᱤᱭᱟᱨ ᱛᱮ᱾ ᱟᱫᱚ ᱥᱮᱱᱚᱜ ᱞᱟᱦᱟᱨᱮ ᱟᱭᱳ ᱦᱚᱞᱟ ᱨᱮ ᱞᱚᱦᱚᱫ ᱞᱮᱫ ᱛᱟᱦᱮᱱ, ᱛᱚ ᱟᱫᱚ ᱵᱟᱭ ᱜᱟᱞᱟᱝ ᱞᱮᱫ ᱛᱟᱦᱮᱱ, ᱟᱨ ᱦᱮᱲᱦᱮᱫ ᱠᱚ ᱢᱮᱱᱟᱜᱼᱟ, ᱛᱚ ᱵᱤᱴᱤ ᱞᱟᱹᱭᱮᱫ ᱛᱟᱦᱮᱱᱟ, "ᱫᱮ ᱛᱚᱵᱮ ᱤᱧᱤᱧ ᱜᱟᱞᱟᱝ ᱦᱚᱴᱚ ᱠᱟᱜ ᱠᱟᱱ ᱛᱟᱢᱟ᱾" ᱛᱚ ᱟᱡ ᱮ ᱜᱟᱞᱟᱝ ᱮ ᱪᱷᱩᱴᱟᱹᱣ ᱞᱮᱱᱟ ᱥᱮᱛᱟᱜ ᱠᱷᱚᱱ᱾ ᱤᱧ ᱵᱮᱨᱮᱫ ᱵᱟᱲᱟ ᱛᱮᱫᱚ ᱟᱡ ᱫᱚ ᱟᱫᱷᱟ ᱟᱫᱷᱤ ᱫᱚᱭ ᱜᱟᱞᱟᱝ ᱦᱩᱭ ᱟᱠᱟᱫ ᱛᱟᱦᱮᱱᱟ, ᱟᱨ ᱱᱚᱜᱼᱚ ᱱᱚᱣᱟᱭ ᱜᱟᱞᱟᱝ ᱮᱫ ᱥᱚᱢᱚᱭ ᱤᱧᱤᱧ ᱵᱮᱨᱮᱫ ᱧᱟᱢ ᱠᱮᱫᱮᱭᱟ᱾ ᱛᱚ ᱤᱱᱟᱹ ᱠᱷᱟᱱ ᱵᱷᱟᱹᱵᱤ ᱠᱮᱫ ᱟᱹᱧ ᱪᱚᱞᱚ, ᱩᱱᱟᱹᱜ ᱫᱤᱱ ᱦᱩᱭᱱᱟ ᱞᱚᱝ ᱵᱷᱤᱰᱤᱭᱳ ᱵᱟᱹᱧ ᱟᱯᱞᱳᱰ ᱮᱫ ᱛᱟᱵᱚᱱᱟ, ᱛᱚ ᱛᱮᱦᱮᱧ ᱫᱚ ᱞᱚᱝ ᱵᱷᱤᱰᱤᱭᱳ ᱦᱚᱸᱧ ᱟᱯᱞᱳᱰ ᱞᱮᱜᱮ᱾ ᱟᱨ ᱚᱱᱠᱟ ᱢᱟ ᱵᱟᱝ ᱦᱮᱡ ᱥᱟᱱᱟ ᱠᱚᱣᱟ ᱟᱞᱮ ᱨᱮᱱ ᱵᱤᱴᱤ ᱛᱟᱠᱚ ᱢᱟ, ᱥᱳᱥᱟᱞ ᱢᱤᱰᱤᱭᱟ ᱠᱚ ᱡᱟᱹᱥᱛᱤ ᱵᱟᱠᱚ ᱤᱭᱩᱡᱟ ᱠᱚ, ᱤᱭᱩᱡᱽ ᱦᱚᱸ ᱱᱤᱛᱚᱜ ᱯᱟᱲᱦᱟᱜ ᱥᱚᱢᱚᱭ ᱠᱟᱱ ᱛᱟᱠᱚᱣᱟ, ᱛᱚ ᱯᱟᱲᱦᱟᱜ ᱨᱮ ᱠᱟᱹᱡ ᱡᱟᱹᱥᱛᱤ ᱫᱷᱮᱭᱟᱱ ᱠᱚ ᱮᱢᱟᱜ ᱠᱟᱱᱟ ᱠᱚ᱾ ᱟᱨ ᱱᱚᱣᱟ ᱠᱚᱨᱮ ᱠᱷᱚᱱ ᱠᱟᱹᱡ ᱥᱟᱺᱜᱤᱧ ᱨᱮ ᱢᱮᱱᱟᱜ ᱠᱚᱣᱟ᱾ ᱛᱟᱨᱯᱚᱨᱮ ᱚᱲᱟᱜ ᱨᱮᱱᱟᱜ ᱠᱟᱹᱢᱤ ᱠᱟᱡᱽ ᱦᱟᱱᱟ ᱱᱚᱣᱟ, ᱛᱚ ᱥᱳᱥᱟᱞ ᱢᱤᱰᱤᱭᱟ ᱩᱱᱟᱹᱜ ᱤᱭᱩᱡᱽ ᱱᱟᱦᱟᱜ, ᱢᱟᱱᱮ ᱤᱭᱩᱡᱽ ᱟᱠᱚ, ᱠᱤᱱᱛᱩ ᱩᱱᱟᱹᱜ ᱮᱠᱴᱤᱵᱷ ᱵᱟᱝᱟ, 24 ᱜᱷᱚᱱᱴᱟ ᱫᱚ ᱮᱠᱴᱤᱵᱷ ᱵᱟᱠᱚ ᱛᱟᱦᱮᱱᱟ ᱮᱴᱟᱜ ᱠᱚ ᱞᱮᱠᱟ ᱫᱚ᱾ ᱛᱚ ᱱᱩᱭ ᱱᱚᱛᱮ ᱨᱮ ᱡᱚᱱᱚᱜ ᱮ ᱜᱟᱞᱟᱝ ᱦᱩᱭ ᱜᱚᱫ ᱠᱮᱫ ᱛᱟᱭᱟ ᱢᱤᱫᱴᱟᱝ, ᱟᱨ ᱚᱱᱟᱜᱮ ᱠᱩᱲᱟᱹᱣ ᱠᱟᱜ ᱠᱟᱱᱟᱭ᱾ ᱟᱨ ᱱᱚᱣᱟ ᱠᱚ ᱠᱚᱨᱟᱣ ᱦᱩᱭ ᱵᱟᱲᱟ ᱠᱟᱛᱮ ᱱᱟᱦᱟᱜ ᱱᱩᱭ ᱫᱚ ᱛᱮᱦᱮᱧ ᱱᱟᱦᱟᱜ ᱮ ᱪᱟᱞᱟᱜᱼᱟᱭ ᱢᱮᱥ ᱛᱮ, ᱚᱱᱟ ᱪᱤᱠᱟᱹ ᱵᱟᱵᱟᱭ ᱪᱟᱞᱟᱣ ᱠᱟᱱᱟᱭ ᱢᱟᱨᱠᱮᱴ ᱥᱮᱱ᱾ ᱟᱨ ᱠᱤᱪᱷᱩ ᱪᱟᱣᱞᱮ ᱠᱚ ᱯᱚᱨᱤᱵᱟ ᱯᱚᱛᱨᱚ ᱠᱚ ᱤᱫᱤ ᱛᱟᱨᱟᱭ ᱞᱟᱹᱜᱤᱫ, ᱛᱚ ᱚᱱᱟ ᱪᱤᱠᱟᱹ᱾ ᱟᱨ ᱱᱤᱛᱚᱜ ᱜᱟᱞᱟᱝ ᱦᱩᱭ ᱵᱟᱲᱟ ᱠᱟᱜ ᱛᱮ ᱱᱚᱣᱟ ᱜᱮ ᱠᱚᱲᱟᱣ ᱵᱟᱲᱟ ᱦᱚᱴᱚ ᱠᱟᱜ ᱠᱟᱱᱟᱭ᱾ ᱤᱧ ᱥᱟᱹᱨᱤ ᱠᱟᱛᱷᱟᱧ ᱞᱟᱹᱭ ᱞᱮᱠᱷᱟᱱ ᱫᱚ ᱤᱧ ᱫᱚ ᱵᱟᱹᱧ ᱵᱟᱲᱟᱭᱟ ᱚᱱᱠᱟ ᱫᱚ ᱡᱚᱱᱚᱜ ᱜᱟᱞᱟᱝ ᱠᱚᱫᱚ᱾ ᱟᱨ ᱢᱟᱱᱮ ᱮᱦᱚᱵ ᱟᱹᱧ ᱠᱷᱟᱱ ᱫᱚᱠᱚ ᱦᱟᱱᱛᱮ ᱫᱚᱧ ᱜᱟᱞᱟᱝ ᱤᱫᱤ ᱫᱟᱲᱮᱭᱟᱜᱼᱟ, ᱠᱤᱱᱛᱩ ᱮᱦᱚᱵ ᱛᱮᱫ ᱵᱟᱹᱧ ᱜᱟᱱ ᱥᱟᱹᱛᱟ᱾ ᱟᱨ ᱵᱤᱴᱤ ᱫᱚ ᱡᱚᱱᱚᱜ ᱜᱟᱞᱟᱝ ᱨᱮᱱᱟᱜ ᱦᱚᱸ ᱯᱮ ᱵᱟᱨ ᱯᱨᱚᱠᱟᱨ ᱢᱮᱱᱟᱜᱼᱟ ᱥᱮ, ᱚᱱᱟ ᱡᱷᱚᱛᱚ ᱞᱮᱠᱟᱱᱟᱜ ᱜᱮ ᱵᱟᱰᱟᱭ ᱜᱮᱭᱟ, ᱡᱚᱱᱚᱜ ᱜᱟᱞᱟᱝ ᱦᱚᱸ, ᱯᱟᱹᱴᱭᱟᱹ ᱜᱟᱞᱟᱝ ᱦᱚᱸ, ᱯᱟᱛᱲᱟ ᱯᱷᱩᱲᱩᱜ, ᱚᱱᱟ ᱠᱚᱫᱚ ᱯᱨᱟᱭ ᱵᱟᱰᱟᱭ ᱜᱮᱭᱟᱭ ᱱᱩᱭ ᱛᱟᱵᱚᱱ ᱫᱚ ᱱᱟᱦᱟᱜ, ᱦᱮᱸ ᱥᱮ᱾ ᱟᱨ ᱛᱚ ᱡᱚᱱᱚᱜ ᱮ ᱜᱟᱞᱟᱝ ᱦᱩᱭ ᱵᱟᱲᱟ ᱠᱮᱜᱼᱟᱭ, ᱟᱨ ᱤᱱᱟᱹᱜ ᱛᱮᱫᱚ ᱤᱧ ᱫᱚ ᱵᱤᱴᱤᱭ ᱡᱟᱹᱯᱤᱫ ᱞᱮᱫ ᱛᱟᱦᱮᱱ, ᱟᱫᱚᱧ ᱞᱟᱹᱭ ᱦᱚᱴᱚᱣᱟᱫ ᱠᱚᱣᱟ ᱠᱤ ᱵᱤᱴᱤ ᱧᱮᱞᱮ ᱯᱮ ᱱᱟᱦᱟᱜ ᱡᱟᱹᱯᱤᱫ ᱟᱠᱟᱫ ᱜᱮᱭᱟᱭ, ᱟᱨ ᱤᱧ ᱫᱚ ᱪᱟᱞᱟᱜ ᱠᱟᱹᱱᱟᱹᱧ ᱚᱱᱛᱮ ᱫᱟᱬᱟ ᱵᱟᱲᱟᱭ ᱧᱚᱜᱟᱹᱧ᱾ ᱟᱨ ᱮᱱᱮᱜᱤᱧ ᱵᱮᱨᱮᱫ ᱟᱠᱟᱱ ᱛᱟᱦᱮᱱ, ᱛᱚ ᱚᱱᱟ ᱪᱤᱠᱟᱹ ᱱᱚᱛᱮ ᱦᱮᱡ ᱠᱟᱛᱮᱧ ᱧᱮᱞᱮᱫ ᱠᱚᱣᱟ ᱡᱮ ᱵᱤᱴᱤ ᱛᱟᱠᱚ ᱵᱟᱹᱴᱤ ᱠᱚ ᱜᱟᱥᱟᱣ ᱜᱤᱛᱤᱞ ᱞᱟᱹᱜᱤᱫ, ᱫᱟᱜ ᱠᱚ ᱞᱩ ᱵᱟᱲᱟ ᱞᱟᱹᱜᱤᱫ ᱠᱚ ᱪᱷᱩᱴᱟᱹᱣ ᱠᱟᱱᱟ ᱠᱚ ᱜᱟᱥᱟᱣ ᱜᱤᱛᱤᱞ ᱠᱚ᱾ ᱟᱨ ᱚᱱᱟ ᱠᱚ ᱵᱟᱹᱜᱤ ᱦᱚᱴᱚ ᱵᱟᱲᱟ ᱛᱮ ᱤᱧ ᱫᱚᱧ ᱪᱟᱞᱟᱣ ᱮᱱᱟ᱾ ᱤᱱᱟᱹᱜ ᱛᱮᱜᱮ ᱟᱠᱚ ᱫᱚ ᱦᱮᱡ ᱠᱟᱛᱮ ᱨᱮᱰᱤ ᱵᱟᱲᱟ ᱟᱠᱟᱱ ᱛᱟᱦᱮᱱ ᱠᱚ ᱠᱚᱞᱮᱡᱽ ᱞᱮᱠᱟ, ᱟᱨ ᱡᱟᱹᱥᱛᱤ ᱯᱷᱩᱴᱮᱡᱽ ᱵᱟᱹᱧ ᱩᱴᱷᱟᱹᱣ ᱟᱠᱟᱫ ᱛᱟᱠᱚᱣᱟ᱾ ᱟᱨ ᱢᱳᱵᱟᱭᱤᱞ ᱡᱟᱨ ᱡᱮᱢᱚᱱ ᱠᱚ ᱥᱟᱵ ᱠᱟᱜ ᱛᱟᱦᱮᱱ᱾ ᱵᱤᱴᱤ ᱢᱮᱛᱟ ᱠᱚ ᱠᱟᱱ ᱛᱟᱦᱮᱱ, "ᱤᱧ ᱠᱟᱨᱴᱩᱱᱤᱧ ᱧᱮᱞᱟ", ᱟᱫᱚ ᱚᱱᱟᱜᱮ ᱵᱟᱪᱷᱟᱣ ᱠᱟᱱᱟ ᱠᱚ ᱪᱮᱫ ᱞᱮᱠᱟᱱ ᱠᱟᱨᱴᱩᱱᱮ ᱧᱮᱞᱟ᱾ ᱟᱨ ᱩᱱᱤ ᱫᱚ ᱮᱫᱽᱨᱮᱜ ᱠᱟᱱ ᱛᱟᱦᱮᱱᱮ, ᱪᱮᱫᱟᱜ ᱥᱮ ᱠᱚᱞᱮᱡᱽ ᱠᱚ ᱪᱟᱞᱟᱜ ᱞᱟᱹᱜᱤᱫ ᱢᱳᱵᱟᱭᱤᱞ ᱵᱟᱭ ᱧᱟᱢᱟᱭ᱾